ᱱᱚᱣᱟ ᱚᱱᱚᱞᱤᱭᱟᱹ ᱜᱟᱶᱛᱟ ᱨᱤᱱᱤᱡ ᱪᱟᱪᱞᱟᱣ ᱨᱤᱱ ᱢᱟᱞᱟᱭ, ᱢᱟᱹᱱᱤ ᱢᱟᱞᱟᱭ, ᱱᱩᱠᱩ ᱛᱩᱞᱩᱡ ᱤᱧᱟᱹᱜ ᱞᱟᱥᱟᱲᱦᱮᱫ ᱡᱚᱦᱟᱨ ᱤᱧ ᱪᱟᱞ ᱠᱮᱜᱼᱟ᱾ ᱚᱱᱟ ᱥᱟᱶᱛᱮ ᱦᱮᱡ ᱥᱮᱴᱮᱨ ᱟᱠᱟᱱ ᱚᱱᱚᱞᱤᱭᱟᱹ ᱢᱮᱱᱢᱮ ᱟᱭᱟᱨ ᱡᱩᱣᱟᱹᱱ ᱚᱱᱚᱞᱤᱭᱟᱹ ᱟᱨ ᱱᱟᱦᱟᱜ ᱡᱩᱣᱟᱹᱱ, ᱱᱤᱛᱚᱜ ᱠᱚ ᱡᱩᱣᱟᱹᱱ ᱚᱱᱚᱞᱤᱭᱟᱹ, ᱩᱱᱠᱩ ᱥᱟᱶᱛᱮ ᱦᱮᱡ ᱥᱮᱴᱮᱨ ᱟᱠᱟᱱ ᱥᱟᱱᱟᱢ ᱱᱚᱣᱟ ᱚᱱᱚᱞᱤᱭᱟᱹ ᱜᱟᱶᱛᱟ ᱧᱮᱧᱮᱞᱤᱭᱟᱹ, ᱟᱸᱜᱚᱪᱤᱭᱟᱹ ᱥᱟᱱᱟᱢ ᱵᱚᱭᱦᱟ ᱵᱩᱦᱤᱱ ᱠᱚᱴᱷᱮᱱ, ᱟᱭᱳ ᱵᱟᱵᱟ ᱠᱚᱴᱷᱮᱱ ᱤᱧᱟᱹᱜ ᱞᱟᱥᱟᱲᱦᱮᱫ ᱡᱚᱦᱟᱨ ᱤᱧ ᱪᱟᱞ ᱠᱮᱜᱼᱟ᱾ ᱟᱫᱚ ᱱᱤᱛᱚᱜ ᱜᱟᱞᱚᱪ ᱞᱤᱧ ᱫᱚᱦᱚᱭᱟ᱾ ᱜᱟᱞᱚᱪ ᱫᱚ ᱥᱟᱛᱟᱢ ᱠᱤᱱ ᱢᱮᱛᱟᱫ ᱞᱤᱧᱟ ᱚᱱᱚᱞᱤᱭᱟᱹ ᱪᱮᱛᱟᱱ ᱛᱮ ᱛᱷᱩᱢᱟᱞᱟᱭ ᱠᱟᱛᱷᱟ ᱠᱤᱱ ᱫᱚᱦᱚᱭᱟ ᱢᱮᱱᱛᱮ ᱠᱤᱱ ᱢᱮᱛᱟᱫ ᱞᱤᱧᱟ᱾ ᱟᱫᱚ ᱚᱱᱠᱟᱱᱟᱜ ᱜᱮ ᱜᱟᱞᱚᱪ ᱞᱤᱧ ᱫᱚᱦᱚᱭᱟ᱾ ᱥᱟᱹᱨᱤᱜᱮ ᱨᱚᱲ ᱫᱚ ᱛᱚᱞᱚᱜᱼᱟ ᱚᱞ ᱛᱮ, ᱨᱚᱲ ᱫᱚ ᱛᱚᱞᱚᱜᱼᱟ ᱚᱞ ᱛᱮ, ᱚᱞ ᱛᱮᱜᱮ ᱡᱟᱹᱛᱤ ᱫᱚ ᱛᱚᱞᱚᱜᱼᱟ᱾ ᱟᱨ ᱡᱟᱹᱛᱤᱭᱟᱹᱨᱤ ᱯᱟᱹᱨᱥᱤ ᱦᱚᱸ ᱵᱟᱧᱪᱟᱣᱟ᱾ ᱚᱞ ᱵᱮᱜᱚᱨ ᱡᱟᱹᱛᱤ ᱩᱯᱨᱩᱢᱚᱜᱼᱟ, ᱪᱮ ᱥᱟᱶᱛᱟ ᱩᱯᱨᱩᱢᱚᱜᱼᱟ, ᱪᱮ ᱥᱟᱶᱦᱮᱫ, ᱫᱷᱚᱨᱚᱢ, ᱞᱟᱭ ᱞᱟᱠᱪᱟᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱛᱚ ᱚᱱᱟ ᱚᱞ ᱫᱚ ᱚᱞᱟᱭ ᱚᱱᱚᱞᱤᱭᱟᱹ᱾ ᱚᱱᱚᱞᱤᱭᱟᱹ ᱵᱮᱜᱚᱨ ᱚᱱᱚᱞ ᱦᱟᱱᱛᱮ ᱵᱟᱭ ᱞᱟᱦᱟ ᱠᱮᱭᱟ᱾ ᱚᱱᱚᱞ ᱵᱮᱜᱚᱨ ᱡᱟᱹᱛᱤ, ᱥᱟᱶᱛᱟ, ᱫᱷᱚᱨᱚᱢ ᱥᱟᱱᱟᱢᱟᱜ ᱜᱮ ᱟᱫᱷᱟ ᱜᱮᱭᱟ᱾ ᱛᱚ ᱚᱱᱚᱞᱤᱭᱟᱹ, ᱰᱨᱟᱢᱟ ᱠᱚᱨᱮ ᱚᱱᱚᱞᱤᱭᱟᱹ ᱠᱚ ᱧᱮᱞᱚᱜ ᱠᱟᱱ ᱜᱮᱭᱟ᱾ ᱟᱨᱦᱚᱸ ᱞᱮᱠᱟᱱ ᱞᱮᱠᱟᱱᱟᱜ ᱯᱟᱛᱷᱟᱢ ᱯᱩᱛᱷᱤ ᱠᱚᱨᱮ ᱦᱚᱸ ᱚᱱᱚᱞᱤᱭᱟᱹ ᱠᱚ ᱧᱮᱞᱚᱜ ᱠᱟᱱ ᱜᱮᱭᱟ᱾ ᱤᱠᱷᱟᱹᱱ ᱟᱹᱰᱤ ᱢᱟᱦᱟᱨᱚ ᱜᱮᱵᱚᱱ ᱧᱮᱞᱚᱜ ᱠᱟᱱᱟ ᱯᱚᱛᱚᱵ ᱯᱩᱛᱷᱤ ᱪᱷᱟᱯᱟ ᱨᱮᱫᱚ᱾ ᱛᱚ ᱱᱚᱰᱮ ᱧᱮᱞᱚᱜ ᱠᱟᱱᱟ, ᱵᱟᱨ ᱥᱮᱨᱢᱟ ᱜᱟᱱ ᱨᱮ ᱢᱤᱫ ᱫᱷᱟᱣ ᱜᱟᱱ ᱱᱟᱣᱟ ᱯᱚᱛᱚᱵ ᱧᱟᱢᱚᱜ ᱠᱟᱱᱟ᱾ ᱚᱱᱟ ᱫᱚ ᱚᱱᱚᱞᱤᱭᱟᱹ ᱠᱚᱣᱟᱜ ᱢᱟᱨᱦᱚᱛ ᱛᱮ ᱤᱧ ᱫᱚ ᱚᱱᱟᱧ ᱢᱮᱱᱟ᱾ ᱛᱚ ᱱᱤᱛᱚᱜ ᱠᱚ ᱡᱩᱣᱟᱹᱱ ᱠᱚᱲᱟ ᱠᱩᱲᱤ ᱡᱩᱫᱤ ᱚᱱᱚᱞ ᱵᱟᱵᱚᱱ ᱟᱛᱨᱮᱭᱟ, ᱮᱱᱠᱷᱟᱱ ᱚᱱᱚᱞᱤᱭᱟᱹ ᱵᱟᱵᱚᱱ ᱦᱩᱭ ᱠᱮᱭᱟ᱾ ᱟᱜᱟᱨ ᱚᱱᱚᱞᱤᱭᱟᱹ ᱵᱟᱵᱚᱱ ᱦᱩᱭ ᱠᱮᱭᱟ, ᱯᱚᱛᱚᱵ ᱵᱟᱵᱚᱱ ᱚᱞᱟ, ᱮᱱᱠᱷᱟᱱ ᱡᱟᱹᱛᱤ ᱟᱨ ᱥᱟᱶᱛᱟ ᱠᱟᱹᱢᱤ ᱨᱮᱫᱚ ᱜᱚᱲᱚ ᱫᱚ ᱤᱫᱤ ᱪᱚᱝ᱾ ᱱᱤᱛᱚᱜᱟᱜ ᱱᱟᱝ ᱨᱮ ᱧᱮᱞᱚᱜ ᱠᱟᱱᱟ, ᱱᱤᱛᱚᱜᱟᱜ ᱱᱟᱝ ᱨᱮ ᱧᱮᱞᱚᱜ ᱠᱟᱱᱟ, ᱚᱞ ᱫᱚ ᱟᱹᱰᱤ ᱠᱚᱢ ᱟᱠᱟᱱᱟ᱾ ᱥᱚᱢᱟᱱ ᱵᱚᱱ ᱚᱞᱚᱜ ᱠᱟᱱᱟ ᱵᱤᱱᱤᱰ ᱨᱮ ᱥᱟᱹᱛ ᱞᱟᱹᱜᱤᱫ, ᱵᱟᱥ ᱤᱱᱟᱹᱜ ᱜᱮ᱾ ᱢᱟᱲᱟᱝ ᱫᱚ ᱛᱟᱦᱮᱸ ᱠᱟᱱᱟ, ᱠᱤᱪᱷᱩ ᱫᱤᱱ ᱢᱟᱲᱟᱝ, ᱴᱮᱠᱱᱳᱞᱚᱡᱤ ᱡᱩᱜᱽ ᱱᱟᱥᱮᱱᱟᱜ ᱢᱟᱲᱟᱝ, ᱢᱳᱵᱟᱭᱤᱞ ᱡᱩᱜᱽ ᱱᱟᱥᱮᱱᱟᱜ ᱢᱟᱲᱟᱝ᱾ ᱱᱤᱛᱚᱜ ᱫᱚ ᱪᱮᱴᱤᱝ ᱛᱮᱜᱮ ᱚᱯᱚᱞ ᱪᱟᱹᱞᱩ ᱟᱠᱟᱱᱟ, ᱦᱮᱞᱳ ᱦᱟᱭ ᱛᱮ ᱚᱯᱚᱞ ᱪᱟᱹᱞᱩ ᱟᱠᱟᱱᱟ᱾ ᱩᱱᱫᱤᱱ ᱫᱚ ᱥᱠᱩᱞ ᱠᱷᱚᱱ ᱱᱟᱥᱮ ᱠᱚᱞᱮᱡᱽ ᱠᱚ ᱞᱟᱦᱟ ᱜᱚᱫ ᱮᱱ ᱠᱷᱟᱱ ᱜᱮ ᱠᱩᱲᱤ ᱦᱚᱸᱠᱚ ᱚᱱᱚᱞᱤᱭᱟᱹᱜ ᱠᱟᱱᱟ, ᱠᱚᱲᱟ ᱦᱚᱸᱠᱚ ᱚᱱᱚᱞᱤᱭᱟᱹᱜ ᱠᱟᱱᱟ᱾ ᱛᱚ ᱚᱱᱟ ᱚᱞ ᱫᱚ ᱱᱚᱣᱟ ᱞᱤᱧ ᱢᱮᱱᱟ, ᱢᱤᱫ ᱦᱚᱲ ᱱᱚᱝᱠᱟ ᱜᱮ ᱚᱱᱚᱞᱮ ᱚᱞ ᱟᱠᱟᱫ ᱢᱤᱫ ᱯᱮᱡᱽ ᱜᱟᱱ, ᱟᱫᱚ ᱚᱱᱟ ᱛᱟᱭᱤᱧ ᱯᱟᱲᱦᱟᱣ ᱠᱮᱜᱼᱟ, ᱟᱹᱰᱤ ᱪᱮᱦᱨᱟ ᱨᱳᱢᱟᱱᱴᱤᱠ ᱫᱷᱟᱨᱟᱭ ᱚᱞ ᱟᱠᱟᱫ᱾ ᱠᱚᱞᱮᱡᱽ ᱠᱚᱲᱟ ᱩᱱᱤ ᱚᱞ ᱟᱠᱟᱫ ᱯᱚᱛᱚᱵ ᱤᱧ ᱯᱟᱲᱦᱟᱣ ᱨᱮᱢᱟ ᱟᱢᱤᱧ ᱧᱮᱞ ᱧᱟᱢ ᱢᱮᱭᱟ, ᱫᱟᱠᱟᱧ ᱡᱚᱢ ᱠᱷᱟᱱ ᱵᱟᱹᱴᱤ ᱫᱟᱠᱟ ᱨᱮ ᱟᱢᱟᱜ ᱢᱩᱴᱷᱟᱹᱱᱤᱧ ᱧᱮᱞᱟ, ᱛᱩᱯᱩᱱ ᱜᱷᱟᱴᱤᱧ ᱪᱟᱞᱟᱜ ᱠᱷᱟᱱ ᱫᱟᱜ ᱨᱮᱦᱚᱸ ᱟᱢᱟᱜ ᱢᱩᱴᱷᱟᱹᱱ ᱜᱤᱧ ᱧᱮᱞᱟ, ᱧᱤᱫᱟᱹᱧ ᱡᱟᱹᱯᱤᱫ ᱚᱠᱛᱮ ᱡᱟᱹᱯᱤᱫ ᱵᱟᱝ ᱦᱤᱡᱩᱜᱼᱟ, ᱟᱢᱮᱢ ᱦᱚᱦᱚ ᱟᱠᱟᱫᱤᱧ ᱞᱮᱠᱟ ᱜᱤᱧ ᱵᱩᱡᱷᱟᱹᱣᱟ, ᱧᱤᱫᱟᱹ ᱠᱩᱠᱢᱩ ᱚᱠᱛᱚ ᱨᱮᱦᱚᱸ ᱟᱢ ᱜᱤᱧ ᱧᱮᱞ ᱢᱮᱭᱟ, ᱤᱧ ᱥᱩᱨ ᱨᱮᱢ ᱫᱩᱲᱩᱵ ᱟᱠᱟᱱ ᱞᱮᱠᱟ ᱜᱤᱧ ᱵᱩᱡᱷᱟᱹᱣᱟ᱾ ᱛᱚ ᱱᱚᱝᱠᱟ ᱪᱤᱴᱷᱤ ᱚᱞᱟᱭ ᱠᱟᱱᱟᱭ ᱟᱡᱤᱡ ᱜᱟᱛᱮ, ᱪᱤᱴᱷᱤ ᱚᱞ ᱠᱟᱣᱫᱮᱭᱟ ᱚᱱᱟ ᱫᱚ᱾ ᱟᱫᱚᱧ ᱢᱮᱛᱟᱭ ᱠᱟᱱᱟ, ᱦᱮᱸ ᱵᱚᱭᱦᱟ, ᱱᱚᱣᱟ ᱜᱮ ᱡᱩᱫᱤ ᱟᱢᱮᱢ ᱪᱷᱟᱯᱟ ᱦᱚᱪᱚᱭᱟ, ᱱᱚᱝᱠᱟᱱᱟᱜ ᱜᱮ ᱡᱩᱫᱤ ᱟᱹᱰᱤᱜᱟᱱ ᱪᱤᱴᱷᱤ, ᱟᱢ ᱫᱚ ᱱᱚᱣᱟ ᱜᱮ ᱩᱭᱦᱟᱹᱨ ᱢᱮ, ᱤᱧ ᱜᱟᱛᱮᱧ ᱮᱢᱟᱭ ᱠᱟᱱᱟ ᱢᱮᱱᱛᱮ ᱚᱞᱟᱭ ᱠᱟᱱᱟ, ᱚᱱᱟ ᱜᱮ ᱩᱭᱦᱟᱹᱨ ᱢᱮᱥᱮ, ᱟᱨ ᱟᱹᱰᱤᱜᱟᱱ ᱢᱤᱫᱴᱟᱝ ᱱᱚᱝᱠᱟᱱ ᱛᱷᱚᱯᱮ ᱵᱮᱱᱟᱣ ᱢᱮ ᱟᱨ ᱚᱱᱟ ᱜᱮ ᱪᱷᱟᱯᱟ ᱦᱚᱪᱚᱭ ᱢᱮ᱾ ᱚᱱᱟ ᱯᱚᱛᱚᱵ, ᱚᱱᱟ ᱦᱚᱸ ᱢᱤᱫᱴᱟᱝ ᱚᱱᱚᱞ ᱠᱟᱱᱟ, ᱚᱱᱟ ᱛᱮᱜᱮ ᱟᱢᱮᱢ ᱚᱱᱚᱞᱤᱭᱟᱹᱜᱼᱟ᱾ ᱛᱚ